ᱦᱟᱹᱠᱩᱢᱰᱟᱹ ᱴᱚᱴᱷᱟ ᱨᱮ ᱟᱵᱚ ᱢᱟᱹᱡᱷᱤ ᱯᱟᱨᱜᱟᱱᱟ ᱟᱵᱚ ᱱᱟᱦᱟᱜ ᱥᱟᱥᱚᱱ ᱡᱟᱦᱟᱸ ᱵᱮᱵᱚᱥᱛᱷᱟ ᱢᱮᱱᱟᱜᱼᱟ, ᱚᱱᱟ ᱡᱤᱣᱮᱫ ᱜᱮ ᱛᱟᱦᱮᱱ ᱞᱟᱹᱜᱤᱫ ᱟᱨ ᱱᱚᱣᱟ ᱥᱟᱥᱚᱱ ᱵᱮᱵᱚᱥᱛᱷᱟ ᱠᱮᱴᱮᱡ ᱞᱟᱹᱜᱤᱫ ᱱᱚᱣᱟ ᱠᱚᱢᱤᱴᱤ ᱠᱚ ᱵᱟᱪᱷᱟᱣ ᱦᱩᱭ ᱟᱠᱟᱱᱟ᱾ ᱪᱮᱫ ᱠᱚᱦᱚᱸ ᱱᱚᱝᱠᱟ ᱜᱮ ᱥᱮᱪᱮᱫ ᱢᱟᱰᱣᱟ ᱦᱚᱸ ᱟᱹᱰᱤ ᱥᱚᱠᱛᱚ ᱵᱚᱱ ᱠᱮᱴᱮᱡᱟ, ᱡᱮᱢᱚᱱ ᱟᱵᱚᱣᱟᱜ ᱠᱷᱮᱨᱣᱟᱲ ᱨᱮ ᱠᱤ ᱟᱵᱚᱣᱟᱜ ᱟᱥᱮᱠᱟ ᱵᱟᱠᱷᱟᱱ ᱟᱹᱫᱤᱵᱟᱹᱥᱤ ᱥᱟᱶᱛᱟ ᱥᱚᱢᱟᱡᱽ ᱨᱮ ᱛᱚ ᱟᱹᱰᱤᱜᱟᱱ ᱫᱩᱨᱵᱚᱞᱚᱛᱟ ᱢᱮᱱᱟᱜᱼᱟ ᱥᱮᱪᱮᱫ ᱨᱮᱭᱟᱜ ᱦᱚᱸ᱾ ᱛᱚ ᱱᱚᱣᱟ ᱠᱚ ᱤᱫᱤ ᱠᱟᱛᱮ ᱦᱚᱸ ᱟᱹᱰᱤᱜᱟᱱ ᱦᱚᱨᱚᱵᱚᱨᱚ ᱵᱚᱱ ᱠᱟᱹᱢᱤᱭᱟ᱾ ᱛᱚ ᱱᱚᱣᱟ ᱜᱮᱞᱤᱧ ᱢᱮᱱᱟ ᱫᱤᱥᱚᱢ ᱦᱚᱲ ᱴᱷᱮᱱ ᱠᱷᱚᱱ ᱡᱮ ᱠᱩᱨᱩᱢᱩᱴᱩ ᱡᱚᱛᱚ ᱦᱚᱲ ᱥᱟᱶ ᱛᱮᱵᱚᱱ ᱠᱟᱹᱢᱤᱭᱟ ᱟᱨ ᱡᱮᱢᱚᱱ ᱡᱚᱛᱚ ᱦᱚᱲ ᱥᱮᱪᱮᱫ ᱵᱚᱱ ᱛᱟᱦᱮᱱᱟ᱾ ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ ᱡᱟᱦᱟᱸ ᱛᱟᱦᱮᱱ ᱠᱟᱱᱟ, ᱛᱚ ᱡᱚᱛᱚ ᱡᱤᱱᱤᱥ ᱢᱟ ᱱᱟᱦᱟᱜ ᱵᱟᱵᱚᱱ ᱵᱟᱲᱟᱭ ᱜᱮᱭᱟ ᱡᱚᱛᱚ ᱦᱚᱲ ᱢᱟ᱾ ᱛᱚ ᱱᱚᱣᱟ ᱠᱚᱜᱮ ᱪᱮᱫ ᱞᱮᱠᱟ ᱵᱚᱱ ᱪᱷᱟᱨᱟᱣ ᱯᱟᱥᱱᱟᱣᱟ ᱟᱵᱚ ᱥᱤᱠᱠᱷᱟ ᱢᱟᱫᱽᱫᱷᱚᱢ ᱛᱮ, ᱛᱚ ᱚᱱᱟ ᱜᱮᱞᱤᱧ ᱟᱥᱚᱜ ᱠᱟᱱᱟ ᱡᱮᱢᱚᱱ ᱟᱹᱰᱤ ᱥᱩᱨᱩ ᱠᱚᱨᱮ ᱵᱟᱠᱷᱟᱱ ᱟᱹᱰᱤ ᱞᱚᱜᱚᱱ ᱥᱩᱨ ᱫᱤᱱ ᱨᱮᱜᱮ ᱡᱮᱢᱚᱱ ᱱᱚᱣᱟ ᱠᱚᱵᱚᱱ ᱪᱷᱟᱨᱟᱣ ᱯᱟᱥᱱᱟᱣ ᱫᱟᱲᱮᱭᱟᱜ ᱢᱟ᱾ ᱨᱮᱭᱟᱜ ᱤᱫᱤ ᱠᱟᱛᱮ ᱴᱷᱟᱹᱠᱩᱨᱰᱟᱹ ᱵᱚᱱᱚᱛ ᱱᱟᱥᱮᱱᱟᱜ ᱯᱟᱹᱪᱷᱞᱟᱹ ᱨᱮ ᱢᱮᱱᱟᱭᱟ ᱥᱚᱛᱚ᱾ ᱛᱚ ᱱᱚᱣᱟ ᱫᱚ ᱟᱵᱚ ᱠᱚ ᱤᱫᱤ ᱠᱟᱛᱮᱫ ᱜᱮ, ᱟᱵᱚ ᱜᱮ ᱦᱚᱲ ᱵᱚ ᱪᱮᱸᱜᱷᱟ ᱪᱮᱛᱱᱟ ᱠᱚᱣᱟ, ᱦᱚᱲ ᱴᱷᱮᱱ ᱵᱚ ᱥᱮᱴᱮᱨᱚᱜᱼᱟ ᱟᱨ ᱪᱤᱠᱤ ᱨᱮᱭᱟᱜ ᱪᱷᱟᱨᱟᱣ ᱯᱟᱥᱱᱟᱣ ᱞᱟᱹᱜᱤᱫ ᱫᱚ ᱟᱵᱚ ᱜᱮ ᱩᱱᱠᱩ ᱵᱚᱱ, ᱢᱟᱱᱮ, ᱵᱟᱹᱭ ᱵᱟᱹᱭ ᱛᱮᱵᱚᱱ ᱥᱟᱢᱤᱞ ᱟᱹᱜᱩ ᱠᱚᱣᱟ᱾ ᱟᱹᱞᱤᱧ ᱢᱮᱛᱟ ᱠᱚᱣᱟ ᱢᱟᱹᱡᱷᱤ ᱠᱚ ᱟᱨ ᱥᱟᱶᱛᱮ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱱᱟᱦᱟᱜ, ᱦᱤᱡᱩᱜ ᱠᱟᱱ ᱟᱵᱚ ᱱᱟᱦᱟᱜ ᱡᱩᱱ ᱢᱟᱥ ᱨᱮ ᱯᱚᱨᱤᱠᱠᱷᱟ ᱫᱚ ᱛᱟᱦᱮᱱ ᱠᱟᱱᱟ, ᱮᱠᱡᱟᱢ᱾ ᱚᱱᱟ ᱢᱟᱲᱟᱝ ᱠᱷᱚᱱ ᱱᱤᱛᱚᱜ ᱱᱟᱦᱟᱜ ᱯᱷᱨᱚᱢ ᱯᱷᱤᱞᱟᱯ ᱱᱟᱦᱟᱜ ᱪᱟᱹᱞᱩ ᱫᱚᱦᱚᱜ ᱠᱟᱱ ᱜᱮᱭᱟ᱾ ᱟᱫᱚ ᱠᱩᱨᱩᱢᱩᱴᱩ ᱟᱵᱚᱣᱟᱜ ᱠᱚᱢᱡᱳᱨ ᱤᱫᱤ ᱛᱮ ᱱᱤᱛᱚᱜ ᱵᱟᱭ ᱪᱟᱹᱞᱩ ᱟᱠᱟᱱ ᱛᱮ ᱵᱟᱵᱚᱱ ᱞᱟᱹᱭ ᱟᱠᱟᱫ ᱠᱚᱣᱟ᱾ ᱟᱫᱚ ᱩᱱᱠᱩ ᱠᱚ ᱟᱵᱚ ᱞᱟᱹᱭ ᱪᱮᱫ ᱟᱠᱚ ᱛᱮ ᱯᱷᱨᱚᱢ ᱯᱷᱤᱞᱟᱯ ᱠᱚ ᱱᱟᱦᱟᱜ ᱵᱚᱱ ᱞᱟᱹᱭ ᱟᱠᱚᱣᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱰᱤᱥᱟ ᱨᱮᱭᱟᱜ ᱴᱷᱟᱹᱠᱩᱨᱢᱩᱸᱰᱟᱹ ᱴᱚᱴᱷᱟ ᱨᱮᱱᱟᱜ ᱡᱟᱦᱟᱸ ᱠᱮᱱᱫᱩᱡᱤᱲᱤ ᱪᱟᱸᱜᱟ ᱢᱮᱱᱟᱜᱼᱟ, ᱚᱱᱟ ᱠᱮᱱᱫᱩᱡᱤᱲᱤ ᱪᱟᱸᱜᱟ ᱨᱮ ᱛᱮᱦᱮᱧ ᱠᱟᱹᱢᱤᱭᱟᱹ ᱠᱩᱢᱩᱴ ᱥᱟᱶ ᱥᱟᱶᱛᱮ ᱯᱤᱲ ᱨᱤᱱ ᱯᱟᱨᱜᱟᱱᱟ ᱦᱚᱸᱠᱚ ᱵᱟᱪᱷᱚᱱ ᱟᱠᱟᱱᱟ᱾ ᱛᱮᱦᱮᱧ ᱱᱚᱣᱟ ᱠᱮᱱᱫᱩᱡᱤᱲᱤ ᱨᱮᱭᱟᱜ ᱡᱟᱦᱟᱸ ᱡᱟᱦᱮᱨ ᱜᱟᱲ ᱢᱮᱱᱟᱜᱼᱟ, ᱚᱱᱟᱨᱮ ᱱᱚᱣᱟ ᱴᱚᱴᱷᱟ ᱨᱤᱱ ᱢᱟᱹᱡᱷᱤ ᱠᱚ ᱥᱮᱴᱮᱨ ᱠᱟᱛᱮᱫ ᱠᱚ ᱵᱟᱪᱷᱚᱱ ᱞᱮᱱᱟ᱾ ᱵᱟᱪᱷᱚᱱ ᱞᱮᱠᱟ ᱛᱮᱫᱚ ᱯᱨᱮᱥᱤᱰᱮᱱᱴ ᱞᱮᱠᱟᱛᱮ ᱠᱟᱹᱨᱩ ᱢᱩᱨᱢᱩ, ᱵᱷᱟᱭᱤᱥ ᱯᱨᱮᱥᱤᱰᱮᱱᱴ ᱠᱨᱤᱥᱱᱚ ᱪᱚᱱᱫᱨᱚ ᱢᱩᱨᱢᱩ, ᱥᱮᱠᱨᱮᱴᱟᱨᱤ ᱥᱩᱨᱮᱱᱫᱨᱚ ᱱᱟᱛᱷ ᱦᱟᱸᱥᱫᱟ, ᱟᱥᱤᱥᱴᱟᱱᱴ ᱥᱮᱠᱨᱮᱴᱟᱨᱤ ᱫᱩᱞᱟᱹ ᱴᱩᱰᱩ, ᱴᱨᱮᱡᱟᱨᱟᱨ ᱩᱫᱚᱭᱱᱟᱛᱷ ᱦᱟᱸᱥᱫᱟ, ᱮᱡᱩᱠᱮᱥᱚᱱ ᱵᱳᱨᱰ ᱥᱮᱠᱨᱮᱴᱟᱨᱤ ᱵᱤᱥᱣᱚᱱᱟᱛᱷ ᱴᱩᱰᱩ, ᱥᱳᱥᱤᱭᱟᱞ ᱵᱳᱨᱰ ᱥᱮᱠᱨᱮᱴᱟᱨᱤ ᱱᱤᱢᱟᱹᱭ ᱢᱟᱹᱡᱷᱤ, ᱠᱟᱞᱪᱟᱨᱟᱞ ᱵᱳᱨᱰ ᱥᱮᱠᱨᱮᱴᱟᱨᱤ ᱢᱩᱱᱤᱨᱟᱢ ᱢᱟᱹᱡᱷᱤ ᱟᱨ ᱯᱤᱲ ᱨᱤᱱ ᱠᱟᱹᱢᱤᱭᱟᱹ ᱠᱩᱢᱩᱴ ᱠᱚ ᱵᱟᱪᱷᱟᱣ ᱟᱠᱟᱱᱟ, ᱡᱟᱦᱟᱸ ᱫᱚ ᱴᱷᱟᱹᱠᱩᱨᱢᱩᱸᱰᱟᱹ ᱯᱤᱲ ᱯᱟᱨᱜᱟᱱᱟ ᱦᱤᱥᱟᱹᱵ ᱛᱮ ᱡᱩᱱᱟᱹᱨᱟᱢ ᱴᱩᱰᱩ, ᱡᱚᱜᱽ ᱯᱟᱨᱜᱟᱱᱟ ᱥᱟᱞᱠᱷᱩ ᱦᱮᱢᱵᱨᱚᱢ, ᱜᱚᱰᱮᱛ ᱨᱟᱢᱪᱚᱸᱫᱽᱨᱚ ᱴᱩᱰᱩ, ᱟᱥᱤᱥᱴᱟᱱᱴ ᱜᱚᱰᱮᱛ ᱵᱤᱱᱡᱷᱩ ᱦᱮᱢᱵᱨᱚᱢ ᱟᱨ ᱨᱚᱛᱚᱱ ᱯᱤᱲ ᱯᱟᱨᱜᱟᱱᱟ ᱦᱤᱥᱟᱹᱵ ᱛᱮ ᱥᱤᱛᱟᱹᱨᱟᱢ ᱦᱮᱢᱵᱨᱚᱢ, ᱡᱚᱜᱽᱯᱤᱲ ᱯᱟᱨᱜᱟᱱᱟ ᱜᱷᱟᱥᱤᱨᱟᱢ ᱦᱟᱸᱥᱫᱟ, ᱜᱚᱰᱮᱛ ᱵᱤᱨᱟᱹᱢ ᱢᱟᱨᱰᱤ ᱮᱢᱟᱱ ᱠᱚ ᱵᱟᱪᱷᱟᱣ ᱟᱠᱟᱱᱟ᱾ ᱱᱚᱝᱠᱟ ᱛᱮᱦᱮᱧ ᱱᱚᱣᱟ ᱴᱚᱴᱷᱟ ᱨᱮᱱ ᱢᱟᱹᱡᱷᱤ ᱠᱚ ᱥᱮᱴᱮᱨ ᱠᱟᱛᱮᱫ ᱠᱚ ᱵᱟᱪᱷᱟᱣ ᱟᱠᱟᱱᱟ᱾ ᱛᱚᱵᱮ ᱵᱚ ᱨᱚᱯᱚᱲᱟ ᱩᱱᱠᱩ ᱜᱚᱢᱠᱮ ᱠᱚ ᱥᱟᱶ, ᱪᱮᱫ ᱞᱮᱠᱟ ᱟᱜᱟᱢ ᱫᱤᱱ ᱨᱮ ᱱᱚᱣᱟ ᱪᱟᱸᱜᱟ ᱡᱟᱦᱟᱸ ᱵᱮᱨᱮᱫ ᱮᱱᱟ, ᱱᱚᱣᱟ ᱪᱟᱸᱜᱟ ᱤᱫᱤ ᱠᱟᱛᱮᱫ ᱠᱟᱹᱢᱤ ᱦᱚᱨᱟ ᱠᱚ ᱢᱟᱲᱟᱝᱟ᱾ ᱜᱚᱢᱠᱮ, ᱟᱹᱵᱤᱱᱟᱜ ᱩᱯᱨᱩᱢ ᱱᱟᱥᱮᱱᱟᱜ ᱞᱟᱹᱭ ᱧᱚᱜ ᱟᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱨᱮᱱᱫᱨᱚᱱᱟᱛᱷ ᱦᱟᱸᱥᱫᱟ, ᱟᱨ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱮᱸᱫᱩᱡᱟᱹᱱᱤ ᱵᱨᱟᱧᱪ ᱨᱤᱱᱤᱡ ᱥᱩᱛᱨᱮᱛ ᱜᱚᱢᱠᱮ᱾ ᱛᱮᱦᱮᱧ ᱱᱚᱰᱮ ᱪᱟᱸᱜᱟ ᱥᱮᱢᱞᱮᱫ ᱡᱷᱤᱡ ᱮᱱᱟ, ᱪᱮ ᱠᱟᱹᱢᱤᱭᱟᱹ ᱠᱩᱢᱩᱴ ᱯᱮ ᱵᱟᱪᱷᱚᱱ ᱮᱱᱟ᱾ ᱛᱚᱵᱮ ᱛᱮᱦᱮᱧ ᱯᱮ ᱵᱟᱪᱷᱚᱱ ᱮᱱᱟ, ᱪᱮᱫ ᱠᱚ ᱟᱜᱟᱢ ᱫᱤᱱ ᱨᱮ ᱟᱯᱮᱭᱟᱜ ᱠᱟᱹᱢᱤ ᱦᱚᱨᱟ ᱪᱮᱫ ᱠᱚ ᱛᱟᱦᱮᱱᱟ? ᱱᱚᱣᱟ ᱡᱟᱦᱟᱸ ᱟᱵᱚ ᱵᱞᱚᱠ ᱨᱮ ᱪᱟᱸᱜᱟ ᱡᱟᱦᱟᱸ ᱢᱮᱱᱟᱜᱼᱟ, ᱱᱚᱣᱟ ᱤᱫᱤ ᱠᱟᱛᱮᱫ ᱪᱮᱫ ᱠᱚ ᱯᱮ ᱠᱩᱠᱢᱩ ᱯᱮ ᱫᱚᱦᱚ ᱟᱠᱟᱫᱼᱟ? ᱩᱭᱦᱟᱹᱨ ᱢᱮᱱᱟᱜ ᱛᱟᱵᱚᱱ ᱟᱭᱢᱟ ᱜᱮ ᱢᱮᱱᱟᱜ ᱟᱠᱟᱫᱼᱟ᱾ ᱛᱚᱵᱮ ᱟᱵᱚ ᱱᱚᱜᱼᱚ ᱱᱟ ᱴᱚᱴᱷᱟ ᱨᱮ, ᱴᱷᱟᱹᱠᱩᱢᱰᱟᱹ ᱴᱚᱴᱷᱟ ᱨᱮ ᱟᱵᱚ ᱢᱟᱹᱡᱷᱤ ᱯᱟᱨᱜᱟᱱᱟ ᱟᱵᱚ ᱱᱟᱦᱟᱜ ᱥᱟᱥᱚᱱ ᱡᱟᱦᱟᱸ ᱵᱮᱵᱚᱥᱛᱷᱟ ᱢᱮᱱᱟᱜᱼᱟ, ᱚᱱᱟ ᱡᱤᱣᱤᱫ ᱜᱮ ᱛᱟᱦᱮᱱ ᱞᱟᱹᱜᱤᱫ ᱟᱨ ᱱᱚᱣᱟ ᱥᱟᱥᱚᱱ ᱵᱮᱵᱚᱥᱛᱷᱟ ᱠᱮᱴᱮᱡ ᱞᱟᱹᱜᱤᱫ ᱱᱚᱣᱟ ᱠᱚᱢᱤᱴᱤ ᱠᱚ ᱵᱟᱪᱷᱟᱣ ᱦᱩᱭ ᱟᱠᱟᱱᱟ᱾ ᱟᱨ ᱱᱟᱣᱟ ᱛᱮ ᱞᱮᱠᱟ ᱱᱚᱣᱟ ᱟᱥᱮᱠᱟ ᱠᱚᱢᱤᱴᱤ ᱦᱚᱸᱞᱮ ᱵᱮᱨᱮᱫ ᱟᱹᱨᱩ ᱟᱠᱟᱫᱼᱟ᱾ ᱟᱨ ᱟᱜᱟᱢ ᱫᱤᱱ ᱨᱮ ᱟᱞᱮ ᱱᱚᱣᱟ ᱩᱭᱦᱟᱹᱨ ᱟᱠᱟᱫᱼᱟ ᱞᱮ, ᱱᱚᱣᱟ ᱥᱟᱶᱛᱟ, ᱥᱮᱪᱮᱫ, ᱞᱟᱠᱪᱟᱨ, ᱱᱚᱣᱟ ᱯᱮᱭᱟ ᱡᱤᱱᱤᱥ ᱪᱮᱛᱟᱱ ᱨᱮ ᱱᱟᱦᱟᱜ ᱠᱟᱹᱢᱤ ᱦᱚᱨᱟ ᱠᱚᱞᱮ ᱩᱨᱟᱹᱞᱟ᱾ ᱥᱤᱠᱠᱷᱟ ᱵᱤᱵᱷᱟᱜᱽ ᱠᱚᱨᱮ ᱟᱹᱛᱩ ᱨᱮ ᱟᱹᱛᱩ ᱨᱮ ᱢᱟᱪᱮᱫ ᱠᱚ ᱱᱟᱦᱟᱜ ᱚᱱᱠᱟ ᱤᱭᱟᱹ ᱠᱟᱛᱮ ᱱᱟᱦᱟᱜ ᱥᱠᱩᱞ ᱠᱚ ᱱᱟᱦᱟᱜ ᱟᱵᱚ ᱪᱤᱠᱤ ᱥᱠᱩᱞ ᱠᱚᱞᱮ ᱵᱮᱵᱚᱥᱛᱷᱟᱭᱟ ᱱᱟᱦᱟᱜ ᱞᱮ᱾ ᱟᱨ ᱱᱚᱝᱠᱟ ᱥᱟᱶᱛᱟ ᱨᱮᱭᱟᱜ ᱟᱹᱨᱤᱪᱟᱹᱞᱤ ᱠᱚ ᱟᱹᱛᱩ ᱴᱚᱞᱟ ᱯᱟᱲᱟ ᱠᱚᱨᱮ ᱚᱠᱟ ᱠᱚᱨᱮ ᱜᱟᱱᱚᱜ ᱠᱟᱱᱟ ᱵᱟᱭ ᱜᱟᱱᱚᱜ ᱠᱟᱱᱟ, ᱚᱱᱟ ᱠᱚ ᱱᱟᱦᱟᱜ ᱧᱮᱞ ᱥᱚᱡᱷᱮ ᱠᱟᱹᱢᱤ ᱦᱚᱨᱟ ᱠᱚᱨᱮ ᱞᱮ ᱛᱟᱦᱮᱱ ᱠᱟᱱ ᱜᱮᱭᱟ᱾ ᱟᱨ ᱯᱤᱲ ᱯᱟᱨᱜᱟᱱᱟ ᱠᱩᱢᱩᱴ ᱦᱚᱸ ᱱᱟᱦᱟᱜ ᱞᱮ ᱜᱚᱴᱷᱚᱱ ᱟᱠᱟᱫᱼᱟ, ᱵᱮᱨᱮᱫ ᱟᱠᱟᱫᱼᱟ ᱞᱮ ᱛᱮᱦᱮᱧᱟᱜ ᱫᱤᱱ ᱜᱮ᱾ ᱟᱨ ᱱᱚᱣᱟ ᱴᱷᱟᱹᱠᱩᱢᱰᱟᱹ ᱯᱤᱲ, ᱴᱷᱟᱹᱠᱩᱢᱰᱟᱹ ᱵᱞᱚᱠ ᱴᱚᱴᱷᱟ ᱫᱚ ᱵᱟᱨᱭᱟ ᱯᱤᱲ ᱨᱮ ᱱᱟᱦᱟᱜ ᱞᱮ ᱦᱟᱹᱴᱤᱧ ᱟᱠᱟᱫᱼᱟ, ᱢᱤᱫ ᱫᱚ ᱴᱷᱟᱹᱠᱩᱢᱰᱟᱹ ᱯᱤᱲ ᱟᱨ ᱢᱤᱫ ᱫᱚ ᱨᱚᱛᱚᱱ ᱯᱤᱲ᱾ ᱚᱱᱟ ᱞᱮᱠᱟᱜᱮ ᱨᱚᱛᱚᱱ ᱯᱤᱲ ᱯᱟᱨᱜᱟᱱᱟ ᱨᱮᱦᱚᱸ ᱚᱱᱠᱟᱜᱮ ᱵᱟᱪᱷᱚᱱ ᱟᱠᱟᱱᱟ ᱠᱚ, ᱟᱨ ᱴᱷᱟᱹᱠᱩᱢᱰᱟᱹ ᱯᱤᱲ ᱯᱟᱨᱜᱟᱱᱟ ᱨᱮᱦᱚᱸ ᱠᱩᱢᱩᱴ ᱫᱚ ᱵᱟᱪᱷᱚᱱ ᱥᱟᱹᱛ ᱟᱠᱟᱫᱼᱟ ᱞᱮ᱾ ᱟᱨ ᱥᱟᱶᱛᱟ ᱨᱮᱱᱟᱜ ᱥᱟᱱᱟᱢ ᱞᱮᱠᱟᱱ ᱠᱟᱹᱢᱤ ᱦᱚᱨᱟ ᱠᱚ, ᱡᱟᱦᱟᱸ ᱟᱵᱚᱣᱟᱜ ᱦᱚᱠ ᱚᱫᱷᱤᱠᱟᱨ ᱠᱚᱦᱚᱸ ᱵᱟᱠᱚ ᱵᱟᱲᱟᱭ ᱫᱟᱲᱮᱭᱟᱜ ᱠᱟᱱᱟ ᱟᱵᱚ ᱥᱚᱢᱟᱡᱽ ᱨᱮᱱ, ᱟᱵᱚ ᱟᱹᱛᱩ ᱫᱤᱥᱚᱢ ᱠᱚᱨᱮᱱ ᱟᱵᱚᱨᱮᱱ ᱦᱚᱲ ᱠᱚ, ᱚᱱᱟ ᱠᱚ ᱱᱟᱜ ᱪᱮᱸᱜᱷᱟ ᱪᱮᱛᱟᱣᱱᱟ ᱢᱤᱫᱩᱱ ᱠᱚ ᱱᱟᱜ ᱞᱮ ᱫᱚᱦᱚᱭᱟ᱾ ᱟᱨ ᱢᱟᱹᱡᱷᱤ ᱯᱟᱨᱜᱟᱱᱟ ᱠᱚᱣᱟᱜ, ᱱᱚᱣᱟ ᱢᱟᱹᱡᱷᱤ ᱠᱚᱣᱟᱜ, ᱵᱤᱥᱮᱥ ᱠᱟᱛᱮ ᱢᱟᱹᱡᱷᱤ ᱱᱟᱭᱠᱮ ᱠᱚᱣᱟᱜ ᱱᱚᱣᱟ ᱱᱟᱜ ᱴᱨᱮᱱᱤᱝ ᱦᱚᱸ ᱱᱟᱜ ᱫᱚᱦᱚᱜᱼᱟ᱾ ᱟᱵᱚ ᱥᱟᱶᱛᱟ ᱪᱮᱫ ᱞᱮᱠᱟ ᱡᱟᱭᱡᱩᱜᱽ ᱡᱤᱭᱟᱹᱲ ᱜᱮ ᱦᱟᱹᱨᱭᱟᱹᱲ ᱜᱮ ᱟᱨ ᱥᱚᱨᱠᱟᱨ ᱴᱷᱮᱱ ᱠᱷᱚᱱ ᱚᱠᱟ ᱞᱮᱠᱟ ᱦᱚᱠ ᱚᱫᱷᱤᱠᱟᱨ ᱠᱚᱵᱚ ᱨᱮᱡ ᱫᱚᱦᱚᱭᱟ, ᱚᱱᱟ ᱞᱟᱹᱜᱤᱫ ᱛᱮ ᱱᱟᱜ ᱟᱜᱟᱢ ᱫᱟᱨᱟᱢ ᱠᱟᱹᱢᱤ ᱦᱚᱨᱟ ᱠᱚ ᱱᱟᱦᱟᱜ ᱡᱚᱛᱚ ᱱᱚᱣᱟ ᱟᱥᱮᱠᱟ ᱫᱤᱭᱮ ᱛᱮᱜᱮ ᱱᱟᱦᱟᱜ ᱞᱮ ᱴᱷᱟᱹᱣᱠᱟᱹᱭᱟ᱾ ᱟᱸᱡᱚᱢᱮᱫ ᱛᱟᱦᱮᱱ ᱯᱮ ᱥᱮᱠᱨᱮᱴᱟᱨᱤ ᱴᱷᱮᱱ ᱠᱷᱚᱱ, ᱡᱟᱦᱟᱸ ᱱᱟᱣᱟᱛᱮ ᱪᱟᱸᱜᱟ ᱥᱮᱢᱞᱮᱫ ᱱᱚᱰᱮ ᱵᱟᱪᱷᱚᱱ ᱮᱱᱟ, ᱚᱱᱟ ᱦᱚᱛᱮᱛᱮ ᱟᱜᱟᱢ ᱫᱤᱱ ᱨᱮ ᱱᱚᱣᱟ ᱴᱚᱴᱷᱟ ᱨᱮᱭᱟᱜ ᱥᱟᱶᱛᱟ ᱨᱮᱭᱟᱜ, ᱥᱚᱢᱟᱡᱽ ᱨᱮᱭᱟᱜ, ᱥᱮᱪᱮᱫ ᱨᱮᱭᱟᱜ ᱮᱢᱟᱱ ᱛᱮᱢᱟᱱ ᱠᱟᱹᱢᱤ ᱠᱚ ᱱᱩᱠᱩ ᱦᱚᱛᱮ ᱛᱮᱜᱮ ᱧᱮᱞ ᱥᱟᱢᱴᱟᱜᱼᱟ᱾ ᱟᱹᱵᱤᱱᱟᱜ ᱜᱚᱢᱠᱮ ᱩᱯᱨᱩᱢ ᱛᱟᱹᱵᱤᱱ ᱞᱟᱹᱭ ᱵᱤᱱ᱾ ᱡᱚᱦᱟᱨ ᱜᱮ ᱛᱚᱵᱮ᱾ ᱟᱹᱞᱤᱧᱟᱜ ᱧᱩᱛᱩᱢ ᱠᱟᱹᱨᱩ ᱢᱩᱨᱢᱩ ᱟᱨ ᱱᱚᱣᱟ ᱵᱨᱟᱧᱪ ᱟᱥᱮᱠᱟ ᱨᱮᱱ ᱢᱤᱫ ᱯᱟᱨᱥᱮᱛ ᱜᱚᱢᱠᱮ᱾ ᱪᱮᱫ ᱵᱤᱱ ᱞᱟᱹᱭᱟ, ᱟᱹᱵᱤᱱ ᱱᱟᱣᱟ ᱛᱮ ᱱᱟᱦᱟᱜ ᱯᱟᱨᱥᱮᱛ ᱠᱚ ᱵᱟᱪᱷᱚᱱ ᱠᱮᱫ ᱵᱤᱱᱟ, ᱱᱟᱣᱟ ᱫᱟᱭᱤᱛᱛᱚ, ᱱᱟᱣᱟ ᱠᱚᱲᱟ, ᱪᱮᱫ ᱞᱮᱠᱟ ᱡᱚᱥ ᱵᱤᱱ ᱫᱚᱦᱚ ᱟᱠᱟᱫᱼᱟ ᱱᱚᱣᱟ ᱴᱚᱴᱷᱟ ᱪᱮ ᱱᱚᱣᱟ ᱟᱵᱚ ᱵᱞᱚᱠ ᱪᱮ ᱵᱚᱱᱚᱛ ᱨᱮ ᱪᱮᱫ ᱞᱮᱠᱟ ᱠᱟᱹᱢᱤ ᱦᱚᱨᱟ ᱵᱤᱱ ᱥᱟᱵ ᱨᱟᱠᱟᱵᱟ? ᱟᱵᱚ ᱱᱚᱣᱟ ᱵᱚᱱ ᱢᱚᱱᱮ ᱟᱠᱟᱫᱼᱟ, ᱡᱟᱦᱳ ᱟᱵᱚ ᱱᱚᱣᱟ ᱨᱮ ᱴᱷᱟᱶ ᱵᱚᱱ ᱧᱟᱢ ᱟᱠᱟᱫᱼᱟ ᱱᱤᱭᱟᱹ ᱫᱷᱟᱣ᱾ ᱛᱚ ᱩᱭᱦᱟᱹᱨᱮᱜᱼᱟ ᱵᱚᱱ ᱢᱟᱲᱟᱝ ᱥᱮᱫ ᱡᱮᱢᱚᱱ ᱟᱜᱟᱢ ᱫᱟᱨᱟᱢ ᱱᱚᱣᱟ ᱠᱚ ᱟᱹᱠᱤᱱ ᱜᱚᱢᱠᱮ ᱛᱟᱹᱠᱤᱱ ᱠᱤᱱ ᱢᱮᱱ ᱠᱮᱫ ᱞᱮᱠᱟ ᱠᱟᱛᱷᱟ᱾ ᱛᱚ ᱢᱟᱲᱟᱝ ᱥᱮᱫ ᱦᱚᱸ ᱡᱮᱢᱚᱱ ᱱᱚᱣᱟ ᱠᱚ ᱤᱫᱤᱭᱟᱛᱮ ᱟᱹᱰᱤᱜᱟᱱ ᱵᱚᱱ ᱪᱟᱨᱪᱟᱭᱟ, ᱡᱮᱢᱚᱱ ᱵᱚᱱ ᱪᱷᱟᱨᱟᱣ ᱯᱟᱥᱱᱟᱣᱟ᱾ ᱟᱨ ᱥᱮᱪᱮᱫ ᱠᱚᱦᱚᱸ ᱱᱚᱝᱠᱟ ᱜᱮ, ᱥᱮᱪᱮᱫ ᱢᱟᱰᱣᱟ ᱦᱚᱸ ᱟᱹᱰᱤ ᱥᱚᱠᱛᱚ ᱵᱚᱱ ᱠᱮᱴᱮᱡᱟ, ᱡᱮᱢᱚᱱ ᱟᱵᱚᱣᱟᱜ ᱠᱷᱮᱨᱣᱟᱲ ᱨᱮ ᱠᱤ ᱟᱵᱚᱣᱟᱜ ᱟᱥᱮᱠᱟ ᱵᱟᱠᱷᱟᱱ ᱟᱹᱫᱤᱵᱟᱹᱥᱤ ᱥᱟᱶᱛᱟ ᱥᱚᱢᱟᱡᱽ ᱨᱮ ᱛᱚ ᱟᱹᱰᱤᱜᱟᱱ ᱫᱩᱨᱵᱚᱞᱚᱛᱟ ᱢᱮᱱᱟᱜᱼᱟ ᱥᱮᱪᱮᱫ ᱨᱮᱭᱟᱜ ᱦᱚᱸ᱾ ᱛᱚ ᱱᱚᱣᱟ ᱠᱚ ᱤᱫᱤᱭᱟᱛᱮ ᱦᱚᱸ ᱟᱹᱰᱤᱜᱟᱱ ᱦᱚᱨᱚᱵᱚᱨᱚ ᱵᱚᱱ ᱠᱟᱹᱢᱤᱭᱟ᱾ ᱛᱚ ᱱᱚᱣᱟ ᱜᱮᱞᱤᱧ ᱢᱮᱱᱟ ᱫᱤᱥᱚᱢ ᱦᱚᱲ ᱴᱷᱮᱱ ᱡᱮ ᱠᱩᱨᱩᱢᱩᱴᱩ ᱡᱚᱛᱚ ᱦᱚᱲ ᱥᱟᱶ ᱛᱮᱵᱚᱱ ᱠᱟᱹᱢᱤᱭᱟ ᱟᱨ ᱡᱮᱢᱚᱱ ᱡᱚᱛᱚ ᱦᱚᱲ ᱥᱮᱪᱮᱫ ᱵᱚᱱ ᱛᱟᱦᱮᱱᱟ᱾ ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ ᱡᱟᱦᱟᱸ ᱛᱟᱦᱮᱱ ᱠᱟᱱᱟ, ᱛᱚ ᱡᱚᱛᱚ ᱡᱤᱱᱤᱥ ᱢᱟ ᱱᱟᱦᱟᱜ ᱵᱟᱵᱚᱱ ᱵᱟᱲᱟᱭ ᱜᱮᱭᱟ ᱡᱚᱛᱚ ᱦᱚᱲ ᱢᱟ᱾ ᱛᱚ ᱱᱚᱣᱟ ᱠᱚᱜᱮ ᱪᱮᱫ ᱞᱮᱠᱟ ᱵᱚᱱ ᱪᱷᱟᱨᱟᱣ ᱯᱟᱥᱱᱟᱣᱟ ᱟᱵᱚ ᱥᱤᱠᱠᱷᱟ ᱢᱟᱫᱽᱫᱷᱚᱢ ᱛᱮ, ᱛᱚ ᱚᱱᱟ ᱜᱮᱞᱤᱧ ᱟᱥᱚᱜ ᱠᱟᱱᱟ ᱡᱮᱢᱚᱱ ᱟᱹᱰᱤ ᱥᱩᱨ ᱠᱚᱨᱮ ᱵᱟᱠᱷᱟᱱ ᱟᱹᱰᱤ ᱞᱚᱜᱚᱱ ᱥᱩᱨ ᱫᱤᱱ ᱨᱮᱜᱮ ᱡᱮᱢᱚᱱ ᱱᱚᱣᱟ ᱠᱚᱵᱚᱱ ᱪᱷᱟᱨᱟᱣ ᱯᱟᱥᱱᱟᱣ ᱫᱟᱲᱮᱭᱟᱜ ᱢᱟ᱾ ᱛᱚ ᱱᱚᱣᱟ ᱠᱚᱜᱮᱧ ᱪᱟᱦᱟᱣᱟ᱾ ᱛᱚᱵᱮ ᱡᱚᱛᱚ ᱦᱚᱲ ᱱᱚᱣᱟ ᱜᱮᱵᱚᱱ ᱢᱚᱱᱮ ᱵᱚᱱ ᱠᱮᱴᱮᱡ ᱢᱟ, ᱡᱮᱢᱚᱱ ᱡᱚᱛᱚ ᱦᱚᱲ ᱴᱷᱮᱱ ᱱᱚᱣᱟ ᱵᱚᱱ ᱥᱮᱴᱮᱨ ᱫᱟᱲᱮᱭᱟᱜ ᱢᱟ᱾ ᱢᱟ ᱛᱚᱵᱮ ᱡᱚᱦᱟᱨ᱾ ᱧᱮᱞᱚᱜᱼᱟ, ᱮᱴᱟᱜ ᱴᱚᱴᱷᱟ ᱠᱚᱨᱮ ᱠᱷᱚᱱ ᱴᱷᱟᱹᱠᱩᱨᱢᱩᱸᱰᱟᱹ ᱴᱚᱴᱷᱟ ᱨᱮ ᱪᱤᱠᱤ ᱨᱮᱭᱟᱜ ᱥᱮᱪᱮᱫ ᱱᱟᱥᱮᱱᱟᱜ ᱛᱟᱭᱚᱢ ᱧᱚᱜ ᱟᱠᱟᱱᱟ᱾ ᱚᱱᱟ ᱠᱚ ᱤᱫᱤ ᱠᱟᱛᱮᱫ ᱪᱮᱫ ᱞᱮᱠᱟ ᱠᱟᱹᱢᱤ ᱦᱚᱨᱟ ᱵᱤᱱ ᱫᱚᱦᱚᱭᱟ? ᱚᱱᱟ ᱤᱫᱤ ᱠᱟᱛᱮᱫ ᱜᱚᱢᱠᱮ ᱟᱹᱵᱤᱱ ᱥᱟᱞᱟᱜ ᱤᱧ ᱨᱚᱯᱚᱲᱟ᱾ ᱡᱚᱦᱟᱨ᱾ ᱤᱧ ᱠᱨᱤᱥᱱᱚ ᱪᱚᱱᱫᱨᱚ ᱢᱩᱨᱢᱩ, ᱟᱨ ᱱᱟᱦᱟᱜ ᱱᱚᱰᱮ ᱡᱚᱜᱽ ᱯᱟᱨᱥᱮᱛ ᱞᱮᱠᱟᱛᱮ ᱱᱟᱦᱟᱜ ᱞᱤᱧ ᱠᱟᱹᱢᱤ ᱠᱟᱱᱟ ᱪᱮ ᱵᱟᱪᱷᱚᱱ ᱟᱠᱟᱱᱟ᱾ ᱛᱚ ᱜᱚᱢᱠᱮ, ᱡᱟᱦᱟᱸ ᱵᱤᱱ ᱠᱩᱠᱞᱤ ᱠᱮᱫ ᱞᱤᱧᱟ ᱡᱮ ᱪᱤᱠᱤ ᱨᱮᱭᱟᱜ ᱤᱫᱤ ᱠᱟᱛᱮᱫ ᱴᱷᱟᱹᱠᱩᱨᱢᱩᱸᱰᱟᱹ ᱵᱚᱱᱚᱛ ᱱᱟᱥᱮᱱᱟᱜ ᱯᱟᱹᱪᱷᱞᱟᱹ ᱨᱮ ᱢᱮᱱᱟᱭᱟ ᱥᱚᱛᱚ, ᱛᱚ ᱱᱚᱣᱟ ᱫᱚ ᱟᱵᱚ ᱠᱚ ᱤᱫᱤ ᱠᱟᱛᱮᱫ ᱜᱮ, ᱟᱵᱚ ᱜᱮ ᱦᱚᱲ ᱵᱚ ᱪᱮᱸᱜᱷᱟ ᱪᱮᱛᱱᱟ ᱠᱚᱣᱟ, ᱦᱚᱲ ᱴᱷᱮᱱ ᱵᱚ ᱥᱮᱴᱮᱨᱚᱜᱼᱟ ᱟᱨ ᱪᱤᱠᱤ ᱨᱮᱭᱟᱜ ᱪᱷᱟᱨᱟᱣ ᱯᱟᱥᱱᱟᱣ ᱞᱟᱹᱜᱤᱫ ᱫᱚ ᱟᱵᱚ ᱜᱮ ᱩᱱᱠᱩ ᱵᱚ, ᱢᱟᱱᱮ, ᱵᱟᱹᱭ ᱵᱟᱹᱭ ᱛᱮᱵᱚᱱ ᱥᱟᱢᱤᱞ ᱟᱹᱜᱩ ᱠᱚᱣᱟ᱾ ᱟᱨ ᱚᱱᱟᱜᱮ ᱛᱮᱦᱮᱧ ᱟᱥᱮᱠᱟ, ᱵᱨᱟᱧᱪ ᱟᱥᱮᱠᱟ ᱠᱮᱱᱫᱩᱡᱟᱹᱲᱤ ᱱᱚᱣᱟᱜᱮ ᱩᱭᱦᱟᱹᱨᱮᱫᱟᱭ ᱡᱮ ᱡᱟᱦᱟᱸ ᱞᱮᱠᱟᱛᱮ ᱨᱮᱦᱚᱸ ᱪᱤᱠᱤ ᱨᱮᱭᱟᱜ ᱪᱷᱟᱨᱟᱣ ᱯᱟᱥᱱᱟᱣ ᱞᱟᱹᱜᱤᱫ ᱫᱚ ᱦᱚᱲ ᱴᱷᱮᱱ ᱵᱚ ᱥᱮᱴᱮᱨᱚᱜᱼᱟ ᱟᱨ ᱵᱟᱹᱭ ᱵᱟᱹᱭᱛᱮ ᱦᱚᱲ ᱠᱚ ᱪᱤᱠᱤ ᱵᱚ ᱪᱮᱫ ᱦᱚᱪᱚ ᱠᱚᱣᱟ ᱟᱨ ᱢᱤᱫ ᱫᱤᱱ ᱪᱤᱠᱤ ᱵᱚ ᱪᱷᱟᱨᱟᱣ ᱯᱟᱥᱱᱟᱣ ᱫᱟᱲᱮᱭᱟᱜᱼᱟ᱾ ᱦᱤᱡᱩᱜ ᱠᱟᱱᱟ ᱱᱟᱦᱟᱜ ᱟᱥᱮᱠᱟ ᱵᱳᱨᱰᱟᱜ ᱵᱤᱱᱤᱰ, ᱱᱤᱛᱚᱜ ᱯᱷᱚᱨᱢ ᱠᱚ ᱵᱟᱹᱭ ᱵᱟᱹᱭᱛᱮ ᱯᱷᱤᱞᱟᱯ ᱦᱩᱭᱩᱜᱼᱟ᱾ ᱡᱟᱦᱟᱸᱭ ᱢᱟᱹᱡᱷᱤ ᱠᱚᱠᱚ ᱧᱮᱞᱮᱫᱼᱟ, ᱪᱮᱫ ᱵᱟᱨᱛᱮ ᱵᱤᱱ ᱮᱢᱟ ᱠᱚᱣᱟ ᱱᱚᱣᱟ ᱤᱫᱤ ᱠᱟᱛᱮ? ᱦᱳᱭ, ᱡᱟᱦᱟᱸᱭ ᱠᱚ ᱯᱷᱚᱨᱢ ᱠᱚᱠᱚ ᱯᱮᱨᱮᱡ ᱟᱠᱟᱫᱼᱟ, ᱵᱤᱱᱤᱰ ᱱᱟᱦᱟᱜ ᱦᱤᱡᱩᱜ ᱠᱟᱱᱟ᱾ ᱚᱱᱟ ᱤᱫᱤ ᱠᱟᱛᱮ ᱫᱚ ᱛᱟᱵᱚᱱ ᱟᱵᱚ ᱮᱡᱩᱠᱮᱥᱚᱱ ᱵᱳᱨᱰ ᱨᱤᱱᱤᱡ ᱱᱟᱦᱟᱜ ᱥᱮᱠᱨᱮᱴᱟᱨᱤ ᱢᱮᱱᱟᱭᱟ ᱵᱤᱥᱣᱚᱱᱟᱛᱷ ᱜᱚᱢᱠᱮ ᱛᱤᱠᱤᱱ, ᱩᱱᱠᱤᱱ ᱴᱷᱮᱱ ᱠᱷᱚᱱ ᱵᱷᱟᱹᱜᱤ ᱥᱟᱺᱦᱤᱡ ᱨᱤᱯᱳᱨᱴ ᱫᱚᱵᱚ ᱧᱟᱢ ᱫᱟᱲᱮᱭᱟᱜᱼᱟ᱾ ᱟᱪᱪᱷᱟ, ᱩᱱᱠᱤᱱ ᱥᱟᱞᱟᱜ ᱜᱮᱵᱚ ᱨᱚᱯᱚᱲᱟ᱾ ᱜᱚᱢᱠᱮ, ᱟᱹᱵᱤᱱ ᱱᱟᱦᱟᱜ ᱢᱮᱱᱟᱜ ᱵᱤᱱᱟ ᱮᱡᱩᱠᱮᱥᱚᱱ ᱵᱳᱨᱰ ᱨᱤᱱ ᱥᱮᱠᱨᱮᱴᱟᱨᱤ ᱞᱮᱠᱟᱛᱮ᱾ ᱦᱚᱸ᱾ ᱛᱚ ᱱᱤᱛᱚᱜ ᱵᱤᱱᱤᱰ ᱚᱠᱛᱚ ᱦᱤᱡᱩᱜ ᱠᱟᱱᱟ ᱱᱟᱦᱟᱜ, ᱯᱷᱚᱨᱢ ᱯᱷᱤᱞᱟᱯ ᱠᱚ ᱮᱦᱚᱵ ᱮᱱᱟ ᱪᱮ ᱵᱟᱝᱟ? ᱟᱨ ᱪᱮᱫ ᱞᱮᱠᱟ ᱱᱮᱥᱟᱜ ᱵᱤᱱᱤᱰ ᱱᱚᱣᱟ ᱴᱚᱴᱷᱟ ᱨᱮ ᱛᱟᱦᱮᱱᱟ? ᱟᱨ ᱪᱮᱫ ᱠᱚ ᱢᱟᱹᱡᱷᱤ ᱠᱚᱵᱤᱱ ᱢᱮᱛᱟ ᱠᱚᱣᱟ ᱚᱱᱟ ᱤᱫᱤ ᱠᱟᱛᱮ? ᱟᱹᱞᱤᱧ ᱱᱤᱱᱟᱹᱜ ᱞᱤᱧ ᱢᱮᱛᱟ ᱠᱚᱣᱟ ᱢᱟᱹᱡᱷᱤ ᱠᱚ ᱟᱨ ᱥᱟᱶᱛᱮ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱱᱟᱦᱟᱜ, ᱦᱤᱡᱩᱜ ᱠᱟᱱ ᱟᱵᱚ ᱱᱟᱦᱟᱜ ᱡᱩᱱ ᱢᱟᱥ ᱨᱮ ᱯᱚᱨᱤᱠᱠᱷᱟ ᱫᱚ ᱛᱟᱦᱮᱱ ᱠᱟᱱᱟ, ᱮᱠᱡᱟᱢ᱾ ᱚᱱᱟ ᱢᱟᱲᱟᱝ ᱠᱷᱚᱱ ᱱᱤᱛᱚᱜ ᱱᱟᱦᱟᱜ ᱯᱷᱚᱨᱢ ᱯᱷᱤᱞᱟᱯ ᱱᱟᱦᱟᱜ ᱪᱟᱹᱞᱩ ᱫᱚᱦᱚᱜ ᱠᱟᱱ ᱜᱮᱭᱟ᱾ ᱟᱫᱚ ᱠᱩᱨᱩᱢᱩᱴᱩ ᱟᱵᱚᱣᱟᱜ ᱠᱚᱢᱡᱳᱨᱤ ᱤᱫᱤ ᱛᱮ ᱱᱟᱦᱟᱜ ᱱᱤᱛᱚᱜ ᱵᱟᱭ ᱪᱟᱹᱞᱩ ᱟᱠᱟᱱ ᱛᱮ ᱵᱟᱵᱚᱱ ᱞᱟᱹᱭ ᱟᱠᱟᱫ ᱠᱚᱣᱟ᱾ ᱟᱫᱚ ᱩᱱᱠᱩ ᱠᱚ ᱟᱵᱚ ᱞᱟᱹᱭ ᱪᱮᱫ ᱟᱠᱚ ᱛᱮ ᱯᱷᱚᱨᱢ ᱯᱷᱤᱞᱟᱯ ᱠᱚ ᱱᱟᱦᱟᱜ ᱵᱚᱱ ᱞᱟᱹᱭ ᱟᱠᱚᱣᱟ᱾ ᱟᱭᱢᱟ ᱥᱟᱨᱦᱟᱣ ᱜᱚᱢᱠᱮ᱾ ᱱᱤᱛᱚᱜ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱵᱤᱱ ᱱᱟᱣᱟ ᱛᱮ ᱱᱟᱦᱟᱜ ᱠᱚ ᱵᱟᱪᱷᱟᱣ ᱟᱠᱟᱫ ᱵᱤᱱᱟ ᱯᱤᱲ ᱯᱟᱨᱜᱟᱱᱟ ᱦᱤᱥᱟᱹᱵ ᱛᱮ, ᱪᱮᱫ ᱵᱤᱱ ᱞᱟᱹᱭᱟ? ᱟᱪᱪᱷᱟ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱡᱩᱱᱟᱨᱟᱢ ᱴᱩᱰᱩ, ᱟᱹᱛᱩ ᱦᱩᱭᱩᱜ ᱠᱟᱱᱟ ᱠᱚᱞᱮᱡᱽ᱾ ᱟᱫᱚ ᱡᱟ ᱵᱤ ᱦᱳᱠ, ᱱᱩᱠᱩ ᱱᱚᱰᱮ ᱠᱮᱱᱫᱩᱡᱷᱚᱲ ᱪᱟᱸᱜᱟ ᱟᱥᱮᱠᱟ ᱥᱮᱢᱞᱮᱫ ᱨᱮ ᱛᱮᱦᱮᱧ ᱞᱤᱧ ᱡᱳᱜᱽ ᱞᱤᱧ ᱮᱢ ᱠᱮᱜᱼᱟ᱾ ᱡᱳᱜᱽ ᱮᱢ ᱠᱟᱛᱮᱫ, ᱚᱱᱟ ᱛᱟᱭᱚᱢ ᱨᱮᱦᱚᱸ ᱟᱫᱚ ᱢᱤᱫᱴᱟᱝ ᱯᱚᱫᱚᱵᱤ ᱠᱚ ᱮᱢᱟᱫ ᱞᱤᱧᱟ᱾ ᱪᱮᱥᱴᱟᱭᱟᱞᱤᱧ ᱢᱟᱱᱮ ᱜᱚᱜ ᱞᱟᱹᱜᱤᱫ, ᱡᱮᱦᱮᱛᱩ ᱢᱟᱱᱮ ᱥᱚᱢᱟᱡᱽ ᱨᱮᱠᱚ ᱵᱟᱪᱷᱟᱣ ᱟᱠᱟᱫ ᱞᱤᱧ ᱠᱷᱟᱡ ᱫᱚ ᱢᱟᱱᱮ ᱜᱚᱜ ᱛᱮ ᱦᱩᱭᱩᱜ ᱜᱮᱭᱟ ᱟᱨ ᱠᱟᱹᱢᱤ ᱛᱮᱜᱮ ᱦᱩᱭᱩᱜᱼᱟ᱾ ᱟᱨ ᱟᱹᱞᱤᱧ ᱦᱚᱸ ᱟᱹᱞᱤᱧᱟᱜ ᱟᱸᱥ ᱢᱟᱱᱮ ᱱᱚᱣᱟ ᱪᱟᱸᱜᱟ ᱥᱮᱢᱞᱮᱫ ᱢᱟᱱᱮ ᱟᱥᱮᱠᱟ ᱢᱟᱱᱮ ᱪᱮᱫ ᱞᱮᱠᱟᱨᱮ ᱰᱮᱵᱷᱞᱚᱯᱢᱮᱱᱴᱚᱜᱼᱟ ᱢᱮᱱᱛᱮ ᱚᱱᱟ ᱦᱚᱸ ᱟᱹᱞᱤᱧ ᱦᱚᱸᱞᱤᱧ ᱩᱭᱦᱟᱹᱨᱚᱜ ᱠᱟᱱᱟ᱾ ᱟᱨ ᱚᱱᱟ ᱥᱟᱶᱛᱮ ᱟᱹᱞᱤᱧ ᱨᱮᱱ ᱡᱟᱦᱟᱸ ᱜᱮ ᱱᱟᱦᱟᱜ ᱱᱤᱛᱚᱜ ᱢᱟᱹᱡᱷᱤ ᱜᱚᱢᱠᱮ ᱠᱚ ᱢᱮᱱᱟᱜ ᱠᱚᱣᱟ, ᱩᱱᱠᱩ ᱦᱚᱸᱞᱤᱧ ᱱᱮᱦᱚᱨ ᱠᱚᱣᱟ ᱡᱮ ᱡᱚᱛᱚ ᱦᱚᱲ ᱜᱮ ᱡᱩᱢᱤᱫ ᱠᱟᱛᱮᱫ ᱱᱚᱣᱟ ᱵᱚᱱ ᱪᱮᱫ ᱞᱮᱠᱟ ᱨᱮᱵᱚᱱ ᱥᱮᱬᱟᱭᱟ ᱢᱮᱱᱛᱮ ᱚᱱᱟ ᱢᱤᱫᱴᱟᱝ ᱞᱤᱧ ᱟᱥᱟ ᱞᱤᱧ ᱫᱚᱦᱚᱭᱮᱫᱼᱟ᱾ ᱟᱸᱡᱚᱢᱮᱫ ᱛᱟᱦᱮᱸᱫ ᱯᱮ, ᱴᱷᱟᱹᱠᱩᱨᱢᱩᱸᱰᱟᱹ ᱯᱤᱲ ᱯᱟᱨᱜᱟᱱᱟ ᱟᱹᱠᱤᱱ ᱱᱟᱣᱟ ᱛᱮᱠᱤᱱ ᱵᱟᱪᱷᱚᱱ ᱟᱠᱟᱱᱟ ᱱᱚᱣᱟ ᱯᱤᱲ ᱨᱮ᱾ ᱛᱚ ᱟᱹᱠᱤᱱ ᱦᱚᱸᱠᱤᱱ ᱠᱩᱨᱩᱢᱩᱴᱩᱭᱟ ᱱᱚᱣᱟ ᱴᱚᱴᱷᱟ ᱨᱮᱱ ᱴᱷᱟᱹᱠᱩᱨᱢᱩᱸᱰᱟᱹ ᱯᱤᱲ ᱨᱮᱱ ᱡᱟᱦᱟᱸ ᱛᱤᱱᱟᱹᱜ ᱢᱟᱹᱡᱷᱤ ᱠᱚ ᱥᱟᱵ ᱥᱟᱢᱴᱟᱣ ᱠᱟᱛᱮᱫ ᱠᱟᱹᱢᱤ ᱦᱚᱨᱟ ᱢᱟᱲᱟᱝ ᱥᱮᱫ ᱠᱤᱱ ᱢᱟᱲᱟᱝᱟ ᱢᱮᱱᱛᱮ᱾ ᱱᱤᱛᱚᱜ ᱨᱚᱛᱚᱱ ᱯᱤᱲ ᱯᱟᱨᱜᱟᱱᱟ ᱥᱟᱞᱟᱜ ᱵᱚᱱ ᱨᱚᱯᱚᱲᱟ᱾ ᱜᱚᱢᱠᱮ, ᱩᱯᱨᱩᱢ ᱞᱟᱹᱭ ᱧᱚᱜᱟ ᱵᱤᱱ᱾ ᱟᱹᱞᱤᱧ ᱦᱩᱭᱩᱜ ᱠᱟᱱᱟ ᱥᱤᱛᱟᱨᱟᱢ ᱦᱮᱢᱵᱨᱚᱢ, ᱟᱹᱛᱩ ᱛᱟᱹᱞᱤᱧ ᱠᱷᱩᱴᱟᱹᱯᱩᱥ, ᱟᱨ ᱱᱚᱣᱟ ᱯᱟᱨᱜᱟᱱᱟ ᱞᱮ ᱫᱩᱲᱩᱵ ᱞᱮᱱᱟ ᱱᱚᱣᱟ ᱪᱟᱸᱜᱟ ᱯᱟᱹᱲᱤ ᱨᱮ, ᱥᱮᱢᱞᱮᱫ ᱨᱮ᱾ ᱟᱫᱚ ᱛᱮᱦᱮᱧ ᱱᱚᱣᱟ ᱫᱟᱭᱤᱛᱛᱚ ᱠᱚ ᱮᱢᱟᱫ ᱞᱤᱧᱟ, ᱟᱹᱰᱤ ᱤᱭᱟᱹ ᱜᱮᱞᱤᱧ ᱵᱩᱡᱷᱟᱹᱣᱮᱫᱼᱟ᱾ ᱛᱚᱵᱮ ᱚᱱᱠᱟ ᱜᱚᱜ ᱫᱟᱲᱮᱭᱟᱜ ᱞᱮᱠᱟ ᱢᱟ ᱵᱟᱹᱞᱤᱧ ᱵᱩᱡᱷᱟᱹᱣᱮᱫᱼᱟ, ᱡᱟᱦᱟᱸ ᱞᱮᱠᱟᱛᱮ ᱜᱚᱜ ᱫᱚ ᱫᱚᱨᱠᱟᱨ ᱟᱹᱞᱤᱧ ᱠᱟᱱ ᱜᱮᱭᱟ, ᱵᱟᱝ ᱜᱚᱜ ᱛᱮᱫᱚ ᱵᱟᱝ, ᱜᱚᱜ ᱜᱮᱭᱟᱞᱤᱧ᱾ ᱛᱚᱵᱮ ᱚᱱᱠᱟ ᱤᱫᱤ ᱠᱟᱛᱮ ᱟᱹᱞᱤᱧ ᱦᱚᱸ ᱱᱚᱣᱟ ᱪᱟᱸᱜᱟ ᱥᱮᱢᱞᱮᱫ ᱟᱹᱰᱤ ᱞᱤᱧ ᱨᱟᱹᱥᱠᱟᱹ ᱜᱮᱞᱤᱧ ᱵᱩᱡᱷᱟᱹᱣ ᱠᱮᱫᱼᱟ ᱡᱮ ᱱᱚᱣᱟ ᱚᱞ ᱪᱤᱠᱤ ᱫᱚ ᱠᱟᱹᱴᱤᱡ ᱛᱟᱭᱚᱢᱚᱜ ᱠᱟᱱᱟ ᱠᱚ, ᱪᱮᱫ ᱞᱮᱠᱟ ᱢᱟᱲᱟᱝᱟ, ᱚᱱᱟ ᱡᱤᱱᱤᱥ ᱜᱮ ᱟᱹᱞᱤᱧ ᱦᱚᱸᱞᱤᱧ ᱧᱟᱢ ᱠᱟᱱᱟ, ᱟᱥᱚᱜ ᱠᱟᱱᱟ᱾ ᱚᱱᱟ ᱪᱮᱫ ᱞᱮᱠᱟ ᱞᱚᱜᱚᱱ ᱫᱷᱟᱨᱟ ᱦᱩᱭᱩᱜ ᱢᱟ, ᱚᱱᱟ ᱠᱚ ᱪᱟᱸᱜᱟ ᱟᱭᱳ ᱵᱟᱞᱟ ᱠᱚ ᱤᱭᱟᱹ ᱛᱟᱵᱚᱱ ᱢᱟ᱾ ᱴᱷᱟᱹᱠᱩᱨ ᱟᱥᱮᱠᱟ ᱠᱟᱹᱴᱤᱡ ᱠᱚᱢᱡᱩᱨᱤ ᱟᱠᱟᱱᱟ, ᱚᱱᱟ ᱟᱥᱮᱠᱟ ᱠᱚ ᱥᱟᱸᱜᱮᱭᱟ, ᱟᱨ ᱤᱭᱟᱹ ᱠᱚ ᱢᱟᱪᱮᱫ ᱠᱚ, ᱱᱚᱣᱟ ᱥᱠᱩᱞ ᱠᱚ ᱪᱮᱫ ᱞᱮᱠᱟ ᱵᱮᱱᱟᱣ, ᱚᱱᱟ ᱡᱤᱱᱤᱥ ᱜᱮᱵᱚ ᱞᱚᱜᱚᱱ ᱵᱚ ᱵᱮᱱᱟᱣ ᱢᱟ, ᱤᱱᱟᱹ ᱠᱚ ᱤᱧ ᱨᱚᱲᱮᱫ ᱛᱟᱵᱚᱱᱟ, ᱤᱱᱟᱹᱜ ᱜᱮ᱾ ᱟᱭᱢᱟ ᱥᱟᱨᱦᱟᱣ᱾ ᱟᱸᱡᱚᱢ ᱠᱮᱜᱼᱟ ᱯᱮ ᱨᱚᱛᱚᱱ ᱯᱤᱲ ᱯᱟᱨᱜᱟᱱᱟ ᱡᱟᱦᱟᱸᱭ ᱢᱮᱱᱟᱭᱟ, ᱩᱱᱤ ᱦᱚᱸᱭ ᱢᱮᱱᱮᱜᱼᱟ ᱱᱚᱣᱟ ᱴᱚᱴᱷᱟ ᱨᱮ ᱡᱟᱦᱟᱸ ᱥᱮᱪᱮᱫ ᱛᱟᱦᱮᱸ ᱠᱟᱱᱟ, ᱠᱚᱢ ᱧᱚᱜ ᱟᱠᱟᱱᱟ, ᱱᱤᱛᱚᱜ ᱱᱟᱣᱟ ᱠᱚᱢ ᱠᱟᱹᱢᱤᱭᱟᱹ ᱠᱩᱢᱩᱴ ᱵᱮᱨᱮᱫ ᱟᱠᱟᱱᱟ᱾ ᱡᱚᱛᱚ ᱦᱚᱲ ᱛᱮ ᱠᱩᱨᱩᱢᱩᱴᱩ ᱠᱟᱛᱮᱫ ᱪᱤᱠᱤ ᱥᱮᱪᱮᱫ ᱥᱟᱶᱛᱮ ᱥᱟᱶᱛᱟ ᱨᱮᱭᱟᱜ ᱮᱢᱟᱱ ᱨᱮᱭᱟᱜ ᱢᱟᱲᱟᱝ ᱥᱮᱫ ᱠᱚ ᱞᱟᱦᱟ ᱤᱫᱤᱭᱟ ᱢᱮᱱᱛᱮ᱾ ᱢᱟ ᱛᱚᱵᱮ ᱥᱟᱱᱟᱢ ᱠᱚ ᱡᱚᱦᱟᱨ᱾